ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱟᱯᱮ ᱜᱟᱯᱟ ᱢᱮᱭᱟᱝ ᱜᱮ ᱞᱟᱦᱟ ᱞᱮ ᱩᱫᱩᱜ ᱞᱮᱫ ᱯᱟᱨᱴ 1, ᱡᱟᱦᱟᱸ ᱫᱚ ᱠᱷᱚᱴᱚ ᱠᱷᱚᱴᱚ, ᱟᱨ ᱱᱤᱭᱟᱹ ᱫᱷᱚᱢ ᱫᱚ ᱵᱮᱱᱟᱜ ᱠᱟᱱᱟ ᱠᱷᱚᱴᱚ ᱠᱷᱚᱴᱚ 2᱾ ᱛᱚᱵᱮ ᱟᱯᱮ ᱧᱮᱞ ᱛᱟᱵᱚᱱ ᱯᱮ ᱱᱚᱣᱟ ᱠᱷᱚᱴᱚ ᱠᱷᱚᱴᱚ 2, ᱟᱨ ᱯᱮ ᱤᱱᱡᱚᱭ ᱛᱟᱵᱚᱱ ᱯᱮ, ᱟᱨ ᱟᱹᱰᱤ ᱵᱮᱥᱴ ᱠᱚᱢᱮᱰᱤ ᱵᱷᱤᱰᱤᱭᱳ ᱵᱮᱱᱟᱜ ᱠᱟᱱᱟ, ᱟᱨ ᱚᱱᱟ ᱯᱮ ᱧᱮᱞ ᱞᱮᱠᱷᱟᱱ ᱟᱹᱰᱤ ᱢᱚᱡᱽ ᱯᱮ ᱵᱩᱡᱷᱟᱹᱣ ᱛᱟᱵᱚᱱᱟ᱾ ᱟᱨ ᱮᱠᱴᱟᱨ ᱤᱧ ᱩᱫᱩᱜ ᱯᱮ ᱠᱟᱱᱟ, ᱤᱧ ᱦᱚᱦᱚᱣᱟᱭ ᱠᱟᱱᱟ ᱢᱤᱫᱴᱮᱡ ᱮᱠᱴᱟᱨ ᱥᱚᱱᱛᱳᱥ ᱦᱟᱸᱥᱫᱟ᱾ ᱫᱮᱞᱟ ᱦᱤᱡᱩᱜ ᱢᱮ᱾ ᱦᱮᱸ, ᱱᱩᱭ ᱯᱮ ᱧᱮᱞᱮ ᱠᱟᱱᱟ, ᱱᱩᱭ ᱥᱚᱱᱛᱳᱥ ᱦᱟᱸᱥᱫᱟ᱾ ᱱᱩᱭ ᱦᱟᱸᱜ ᱟᱹᱰᱤ ᱛᱟᱜᱽᱲᱟᱭ ᱮᱠᱴᱤᱝ ᱫᱟᱭ᱾ ᱟᱨ ᱱᱤᱭᱟᱹ ᱦᱟᱹᱵᱤᱡ ᱛᱮ ᱱᱩᱭ ᱢᱟᱛᱨᱚ ᱵᱟᱨᱭᱟ ᱵᱷᱤᱰᱤᱭᱳᱭ ᱵᱮᱱᱟᱣ ᱟᱠᱟᱫᱼᱟ᱾ ᱟᱨ ᱱᱤᱛ ᱦᱟᱸᱜ ᱠᱷᱚᱴᱚ ᱠᱷᱚᱴᱚ 2 ᱞᱟᱜᱟᱭ ᱯᱮᱭᱟ ᱵᱷᱤᱰᱤᱭᱳ ᱵᱮᱱᱟᱜ ᱛᱟᱭᱟ᱾ ᱯᱮᱦᱞᱮ ᱵᱮᱱᱟᱣ ᱞᱮᱫᱟ ᱱᱩᱭ ᱡᱷᱚᱜᱽᱲᱟ ᱟᱨᱦᱚᱸ ᱜᱟᱛᱮ, ᱚᱱᱟ ᱨᱮ ᱛᱟᱦᱮᱸ ᱞᱮᱱᱟᱭ, ᱚᱱᱟ ᱨᱮᱦᱚᱸ ᱟᱹᱰᱤ ᱢᱚᱡᱽ ᱮ ᱮᱠᱴᱤᱝ ᱞᱮᱫᱟ᱾ ᱟᱨ ᱠᱷᱚᱴᱚ ᱠᱷᱚᱴᱚ ᱨᱮᱦᱚᱸ ᱢᱚᱡᱽ ᱜᱮ ᱮᱠᱴᱤᱝ ᱠᱟᱜᱼᱟᱭ, ᱟᱨ ᱟᱹᱰᱤ ᱢᱚᱡᱽ᱾ ᱟᱨ ᱱᱤᱛᱚᱜ ᱠᱷᱚᱴᱚ ᱠᱷᱚᱴᱚ 2 ᱨᱮᱦᱚᱸ ᱟᱹᱰᱤ ᱢᱚᱡᱽ ᱜᱮ ᱦᱟᱸᱜ ᱮᱠᱴᱤᱝ ᱟᱭ ᱦᱟᱸᱜ᱾ ᱟᱨ ᱱᱤᱛᱚᱜ ᱤᱧ ᱦᱚᱦᱚᱭᱟ ᱞᱚᱠᱠᱷᱚᱱ ᱢᱩᱨᱢᱩ, ᱟᱯᱮ ᱯᱮ ᱧᱮᱞ ᱫᱟᱲᱮᱭᱟᱭᱟ᱾ ᱚ, ᱟᱪᱪᱷᱟ, ᱟᱪᱪᱷᱟ, ᱥᱚᱨᱤ, ᱥᱚᱨᱤ, ᱞᱚᱠᱠᱷᱚᱱ ᱢᱩᱨᱢᱩ ᱫᱚ ᱵᱟᱝ, ᱧᱩᱛᱩᱢ ᱛᱟᱭ ᱨᱟᱢ ᱢᱩᱨᱢᱩ᱾ ᱛᱚ ᱨᱟᱢ ᱢᱩᱨᱢᱩᱧ ᱦᱚᱦᱚᱭᱟ, ᱧᱮᱞᱮ ᱯᱮ ᱟᱯᱮ᱾ ᱱᱩᱭ ᱫᱚ ᱠᱟᱱᱟᱭ ᱨᱟᱢ ᱢᱩᱨᱢᱩ᱾ ᱟᱯᱮ ᱯᱮ ᱧᱮᱞ ᱫᱟᱲᱮᱭᱟᱜᱼᱟ, ᱱᱩᱭ ᱫᱚ ᱯᱩᱭᱞᱩ ᱵᱟᱨ ᱠᱷᱚᱴᱚ ᱠᱷᱚᱴᱚ ᱵᱞᱚᱜ ᱵᱷᱤᱰᱤᱭᱳ, ᱪᱟᱦᱮ ᱠᱚᱢᱮᱰᱤ ᱵᱷᱤᱰᱤᱭᱳ ᱯᱮ ᱢᱮᱱ ᱫᱟᱲᱮᱭᱟᱜᱼᱟ, ᱚᱱᱟ ᱠᱷᱚᱴᱚ ᱠᱷᱚᱴᱚ ᱨᱮ ᱱᱩᱭ ᱫᱚ ᱯᱮᱦᱞᱮᱭ ᱠᱟᱹᱢᱤ ᱟᱠᱟᱫᱼᱟ᱾ ᱟᱨ ᱟᱹᱰᱤ ᱢᱚᱡᱽ ᱮ ᱠᱟᱹᱢᱤ ᱟᱠᱟᱫᱼᱟ ᱚᱱᱟ ᱠᱷᱚᱴᱚ ᱠᱷᱚᱴᱚ ᱨᱮ᱾ ᱱᱩᱭᱟᱜ ᱮᱠᱴᱤᱝ ᱵᱮᱦᱟᱫ ᱤᱧ ᱫᱩᱧ ᱠᱩᱥᱤ ᱟᱠᱟᱫ ᱛᱟᱭᱟ᱾ ᱟᱫᱚ ᱟᱯᱮ ᱪᱮᱫ ᱞᱮᱠᱟ ᱯᱮ ᱠᱩᱥᱤ ᱟᱠᱟᱫ ᱛᱟᱭᱟ ᱥᱮ ᱵᱟᱯᱮ ᱠᱩᱥᱤ ᱟᱠᱟᱫ ᱛᱟᱭᱟ, ᱚᱱᱟ ᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱱᱩᱭᱟᱜ ᱮᱠᱴᱤᱝ ᱟᱹᱰᱤ ᱵᱮᱦᱛᱟᱨᱤᱧ ᱵᱩᱡᱷᱟᱹᱣ ᱟᱠᱟᱫ ᱛᱟᱭᱟ᱾ ᱴᱷᱤᱠ ᱜᱮᱭᱟ, ᱟᱨ ᱱᱤᱛᱚᱜ ᱫᱚᱧ ᱫᱮᱞᱟᱣᱟᱭᱟ ᱟᱵᱚᱨᱮᱱ ᱡᱩᱱᱤᱭᱟᱨ, ᱡᱩᱱᱤᱭᱟᱨ ᱜᱮᱭᱟᱭ, ᱠᱟᱹᱴᱤᱡ ᱜᱮᱭᱟᱭ, ᱩᱱᱤᱭᱟᱜ ᱧᱩᱛᱩᱢ ᱫᱚ ᱦᱩᱭᱩᱜ ᱠᱟᱱᱟ ᱥᱟᱹᱜᱩᱱ ᱵᱟᱥᱠᱮ᱾ ᱩᱱᱤ ᱦᱚᱸᱯᱮ ᱧᱮᱞ ᱫᱟᱲᱮᱭᱟᱭᱟ ᱟᱯᱮ, ᱱᱩᱭ ᱯᱮ ᱧᱮᱞ ᱫᱟᱲᱮᱭᱟᱭᱟ᱾ ᱱᱩᱭᱟᱜ ᱧᱩᱛᱩᱢ ᱫᱚ ᱠᱟᱱᱟ ᱥᱟᱹᱜᱩᱱ ᱵᱟᱥᱠᱮ᱾ ᱟᱪᱪᱷᱟ, ᱟᱵᱮᱱ ᱡᱚᱦᱟᱨ ᱢᱮᱱ ᱵᱮᱱ, ᱡᱚᱦᱟᱨ ᱢᱮᱱ ᱵᱮᱱ᱾ ᱡᱚᱦᱟᱨ᱾ ᱦᱮᱸ, ᱟᱨ ᱱᱩᱭ ᱯᱮ ᱧᱮᱞᱮ ᱠᱟᱱᱟ, ᱱᱩᱭᱟᱜ ᱧᱩᱛᱩᱢ ᱫᱚ ᱠᱟᱱᱟ ᱥᱟᱹᱜᱩᱱ ᱵᱟᱥᱠᱮ᱾ ᱟᱨ ᱱᱩᱭ ᱦᱚᱸ ᱯᱷᱟᱥᱴ ᱵᱟᱨ ᱚᱱᱟ ᱤᱭᱟᱹ ᱠᱷᱚᱴᱚ ᱠᱷᱚᱴᱚ ᱨᱮᱜᱮ ᱨᱳᱞ ᱞᱟᱦᱟᱣ ᱠᱟᱜᱼᱟ᱾ ᱟᱨ ᱟᱹᱰᱤ ᱢᱚᱡᱽ ᱮ ᱨᱳᱞ ᱠᱟᱜᱼᱟᱭ ᱱᱩᱭ ᱦᱚᱸ, ᱟᱯᱮ ᱯᱮ ᱧᱮᱞ ᱫᱟᱲᱮᱭᱟᱜᱼᱟ᱾ ᱟᱨ ᱪᱮᱫ ᱞᱮᱠᱟ ᱯᱮ ᱵᱩᱡᱷᱟᱹᱣ ᱛᱟᱵᱚᱱᱟ, ᱞᱟᱹᱭ ᱛᱟᱵᱚᱱ ᱯᱮ᱾ ᱟᱨ ᱤᱱᱟᱹᱜ ᱜᱮ ᱢᱮᱱᱟᱜ ᱠᱚᱣᱟ, ᱟᱨ ᱵᱟᱹᱠᱤ ᱫᱚ, ᱵᱟᱹᱠᱤ ᱮᱠᱴᱟᱨ ᱫᱚᱠᱚ ᱦᱟᱱᱛᱮ ᱱᱟᱛᱮ ᱠᱚ ᱪᱟᱞᱟᱣ ᱠᱟᱱᱟ ᱠᱚ, ᱯᱷᱩᱨᱥᱚᱛ ᱵᱟᱠᱚ ᱧᱟᱢ ᱠᱟᱜᱼᱟ, ᱴᱟᱭᱤᱢ ᱵᱟᱠᱚ ᱮᱢ ᱫᱟᱲᱮᱭᱟᱜ ᱠᱟᱱᱟ, ᱡᱟᱦᱟᱸ ᱫᱚ ᱛᱮᱦᱮᱧ ᱞᱮᱠᱟᱱ ᱫᱤᱱ ᱨᱮ ᱵᱟᱠᱚ ᱥᱮᱴᱮᱨ ᱟᱠᱟᱱᱟ᱾ ᱟᱨ ᱛᱮᱦᱮᱧ ᱫᱚ ᱢᱟᱛᱨᱚ ᱯᱩᱱᱭᱟ ᱜᱟᱱ, ᱯᱟᱸᱪᱴᱤ ᱜᱟᱱ ᱢᱤᱞᱟᱹᱣ ᱛᱮ ᱦᱟᱸᱜ ᱠᱷᱚᱴᱚ ᱠᱷᱚᱴᱚ 2 ᱵᱮᱱᱟᱜ ᱠᱟᱱᱟ᱾ ᱟᱫᱚ ᱚᱱᱟᱜᱮ ᱧᱮᱞ ᱛᱟᱵᱚᱱ ᱯᱮ, ᱪᱮᱫ ᱞᱮᱠᱟ ᱯᱮ ᱵᱩᱡᱷᱟᱹᱣ ᱛᱟᱵᱚᱱᱟ᱾ ᱱᱮᱠᱥᱴ ᱵᱷᱤᱰᱤᱭᱳ ᱨᱮᱵᱚᱱ ᱧᱟᱯᱟᱢᱟ ᱠᱷᱚᱴᱚ ᱠᱷᱚᱴᱚ 2 ᱠᱮ ᱵᱟᱫ᱾ ᱢᱟ ᱟᱪᱪᱷᱟ, ᱱᱤᱛᱚᱜ ᱫᱚ ᱡᱚᱦᱟᱨ᱾